ᱵᱤᱯᱞᱚᱵ ᱫᱟ ᱮᱠᱴᱩ ᱦᱮᱡ ᱮᱱᱟ, ᱵᱤᱯᱞᱚᱵ ᱫᱟ᱾ এই ভারত জাকার মাঝি পারগানা মহল জিতকার। ভারতীয় আদিবাসী ভূমি সভা জিতকার। ভারতীয় আদিবাসী ভূমি সভা জিতকার। ভারত জাকার মাঝি পারগানা মহল জিতকার। এই কলা কল্যাণ সংগঠন জিতকার। এই অখিল গিরি, অখিল গিরি, দূর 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 হটো। এই অখিল গিরি, দূর দূর দূর। এই অখিল গিরিকে জানাই ধিক, ধিক, ধিক্কার। আমার এখানে হুজুর রয়েছেন, বিধায়ক নির্বাচিত, এই বিশেষ রাজনৈতিক দলের আমার সঙ্গে অনেক নেতৃত্ব এখানে আছেন। এই বিশেষ রাজনৈতিক দলের উদ্দেশ্য করছি, এটা রাজনীতির বিষয় না। ᱱᱚᱣᱟ ᱯᱚᱥᱪᱤᱢ ᱵᱚᱝᱜᱟ ᱨᱟᱡᱽᱡᱚ ᱨᱤᱱᱤᱡ ᱡᱟᱦᱟᱸᱭ ᱠᱟᱨᱟ ᱢᱚᱱᱛᱨᱤ ᱢᱟᱱᱚᱱᱤᱭᱚ ᱚᱠᱷᱤᱞ ᱜᱤᱨᱤ, ᱩᱱᱤ ᱟᱵᱚᱨᱮᱱ ᱫᱤᱥᱚᱢ ᱨᱮᱱ ᱡᱟᱦᱟᱸᱭ ᱨᱟᱥᱴᱨᱚᱯᱚᱛᱤ ᱢᱟᱱᱚᱱᱤᱭᱚ ᱡᱟᱦᱟᱸᱭ ᱫᱨᱚᱯᱚᱫᱤ ᱢᱩᱨᱢᱩ, ᱩᱱᱤ ᱵᱤᱨᱩᱫᱽ ᱨᱮ ᱡᱟᱦᱟᱸᱭ ᱢᱟᱱᱮ ᱚᱨᱩᱪᱤᱠᱚᱨ, ᱡᱟᱦᱟᱸ ᱵᱟᱝ ᱥᱟᱢᱲᱟᱜ ᱞᱮᱠᱟᱱ ᱡᱟᱦᱟᱸ ᱠᱚᱨᱢᱚᱥᱩᱪᱤ ᱥᱮ ᱠᱟᱛᱷᱟᱭ ᱞᱟᱹᱭ ᱠᱟᱜᱼᱟ, ᱡᱮ ᱚᱝᱜᱚᱵᱷᱚᱝᱜᱤ ᱵᱮᱱᱟᱣ ᱞᱟᱹᱭ ᱠᱟᱜᱼᱟᱭ, ᱚᱱᱟ ᱵᱤᱨᱩᱫᱽ ᱨᱮ ᱛᱮᱦᱮᱧ ᱱᱚᱣᱟ ᱦᱚᱨ ᱡᱟᱸᱜᱮ ᱫᱟᱨᱟᱢ ᱪᱟᱞᱟᱜ ᱠᱟᱱᱟ᱾ ᱟᱨ ᱱᱚᱣᱟ ᱡᱟᱸᱜᱮ ᱫᱟᱨᱟᱢ ᱢᱟᱫᱽᱫᱷᱚᱢ ᱛᱮ ᱡᱮ ᱥᱟᱱᱟᱢ ᱦᱚᱲ ᱵᱟᱲᱟᱭ ᱦᱚᱪᱚ ᱦᱩᱭᱩᱜ ᱠᱟᱱᱟ ᱡᱮ ᱟᱵᱚ ᱵᱷᱟᱨᱚᱛ ᱫᱤᱥᱚᱢ ᱨᱮᱱ ᱡᱟᱦᱟᱸᱭ ᱨᱟᱥᱴᱨᱚᱯᱚᱛᱤ, ᱡᱟᱦᱟᱸᱭ ᱱᱤᱭᱟᱹ ᱱᱤᱛᱚᱜ ᱥᱚᱨᱠᱟᱨ ᱚᱱᱠᱟᱱ ᱡᱮ ᱟᱯᱚᱛᱛᱤᱠᱚᱨ ᱚᱝᱜᱚᱵᱷᱚᱝᱜᱤ ᱠᱚ ᱠᱚᱨᱟᱣ ᱮᱫᱟ, ᱱᱚᱣᱟ ᱡᱟᱛᱮ ᱟᱜᱟᱢᱤ ᱫᱤᱱ ᱨᱮ ᱵᱷᱚᱵᱤᱥᱥᱚᱛ ᱨᱮ ᱱᱚᱣᱟ ᱨᱮᱱᱟᱜ ᱥᱟᱦᱚᱥ ᱟᱞᱚ ᱠᱚ ᱧᱟᱢ ᱢᱟ, ᱱᱚᱣᱟ ᱨᱮᱱᱟᱜ ᱠᱚᱨᱢᱚᱥᱩᱪᱤ ᱦᱤᱥᱟᱹᱵ ᱛᱮ ᱱᱚᱣᱟ ᱛᱮᱦᱮᱧ ᱯᱚᱛᱷ ᱚᱵᱚᱨᱳᱫᱷ ᱦᱩᱭᱩᱜ ᱠᱟᱱᱟ᱾ ᱚᱠᱷᱤᱞ ᱜᱤᱨᱤ ᱡᱟᱦᱟᱸ ᱞᱟᱹᱭ ᱠᱟᱜᱼᱟᱭ ᱡᱮ ᱟᱞᱮ ᱫᱚ ᱵᱷᱟᱨᱚᱛ ᱨᱮᱱ ᱥᱚᱝᱵᱤᱫᱷᱟᱱ ᱨᱮᱱᱟᱜ ᱡᱟᱦᱟᱸ ᱪᱮᱭᱟᱨ ᱚᱱᱟᱞᱮ ᱥᱚᱱᱢᱟᱱᱟᱜᱼᱟ, ᱠᱤᱱᱛᱩ ᱩᱱᱤ ᱟᱠᱚᱨᱮᱱ ᱡᱟᱦᱟᱸᱭ ᱟᱠᱚ ᱜᱟᱛᱟᱠ ᱨᱮᱱ ᱦᱚᱲ, ᱟᱠᱚ ᱫᱚᱞ ᱨᱮᱱ ᱦᱚᱲ ᱡᱟᱦᱟᱸᱭ ᱞᱟᱹᱭ ᱟᱠᱚ ᱠᱟᱱᱟᱭ ᱡᱮ ᱩᱱᱤ ᱧᱮᱞᱚᱜᱼᱟᱭ ᱚᱠᱟ ᱞᱮᱠᱟ, ᱮᱵᱚᱝ ᱚᱱᱟ ᱞᱟᱹᱭ ᱠᱟᱛᱮ ᱩᱱᱠᱩ ᱯᱟᱥᱟᱯᱟᱥᱤ ᱡᱟᱦᱟᱸᱭ ᱦᱚᱲ ᱠᱚ ᱛᱟᱦᱮᱸ ᱠᱟᱱᱟ ᱟᱹᱰᱤ ᱡᱳᱨ ᱠᱚ ᱞᱟᱸᱫᱟᱭᱟ᱾ ᱚᱨᱛᱷᱟᱛ ᱱᱚᱣᱟ ᱞᱟᱹᱭᱛᱮ ᱟᱞᱮ ᱱᱚᱣᱟ ᱜᱮ ᱵᱩᱡᱷᱟᱹᱜ ᱠᱟᱱᱟ ᱡᱮ ᱫᱤᱥᱚᱢ ᱨᱮᱱ ᱢᱤᱫᱴᱟᱝ ᱨᱟᱥᱴᱨᱚᱯᱚᱛᱤ ᱟᱵᱚ ᱥᱟᱱᱛᱟᱲ ᱜᱟᱛᱟᱠ ᱨᱮᱱ ᱦᱩᱭ ᱠᱟᱱᱛᱮ ᱩᱱᱠᱩᱣᱟᱜ ᱟᱹᱰᱤ ᱦᱤᱥᱠᱟᱹ ᱥᱮ ᱮᱫᱽᱨᱮ ᱩᱱᱠᱩᱣᱟᱜ᱾ ᱡᱟᱦᱟᱸᱭ ᱫᱚ ᱴᱩᱭᱴᱟᱨ ᱛᱟᱞᱟᱛᱮ ᱵᱷᱩᱞ ᱦᱩᱭ ᱠᱟᱱ ᱛᱟᱦᱮᱸ, ᱱᱚᱣᱟ ᱛᱤᱱᱟᱹᱜ ᱜᱟᱱ ᱵᱷᱟᱜᱮ ᱦᱩᱭ ᱠᱟᱱᱟ? ᱢᱮᱱᱠᱷᱟᱱ ᱵᱷᱩᱞ ᱫᱚᱭ ᱞᱟᱹᱭ ᱠᱟᱜᱼᱟ, ᱠᱤᱱᱛᱩ ᱵᱷᱩᱞ ᱠᱟᱛᱮ ᱡᱟᱦᱟᱸ ᱡᱮ ᱫᱳᱥ ᱟᱠᱟᱫᱼᱟ᱾ ᱡᱮ ᱫᱳᱥ ᱠᱟᱛᱮ ᱯᱚᱨᱮᱛᱮ ᱩᱱᱤ ᱞᱟᱹᱭᱟᱭ ᱵᱷᱩᱞ ᱠᱟᱜᱼᱟᱭ, ᱱᱚᱣᱟ ᱛᱚ ᱠᱟᱛᱷᱟ ᱨᱮᱱᱟᱜ ᱠᱟᱛᱷᱟ ᱫᱚ ᱵᱟᱝ ᱠᱟᱱᱟ᱾ ᱩᱱᱤ ᱫᱚ ᱵᱩᱡᱷᱟᱹᱣ ᱠᱟᱛᱮ ᱜᱮ ᱞᱟᱹᱭ ᱠᱟᱜᱼᱟᱭ ᱡᱮ ᱱᱩᱠᱩ ᱡᱟᱹᱛᱤ ᱫᱚᱠᱚ ᱱᱚᱝᱠᱟᱱᱟ ᱥᱮ ᱱᱚᱝᱠᱟ ᱠᱚ ᱧᱮᱞᱚᱜᱼᱟ᱾ ᱚᱱᱟ ᱫᱚ ᱤᱪᱪᱷᱟᱹ ᱠᱟᱛᱮ ᱜᱮ ᱚᱱᱟ ᱫᱚ ᱞᱟᱹᱭ ᱠᱟᱜᱼᱟᱭ᱾ ᱱᱚᱣᱟ ᱦᱩᱭ ᱠᱟᱱᱟ ᱱᱚᱱᱫᱤᱜᱨᱟᱢ ᱨᱮᱱᱟᱜ ᱜᱳᱯᱟᱞ ᱱᱚᱜᱚᱨ, ᱚᱱᱟ ᱟᱹᱛᱩ ᱨᱮ ᱦᱩᱭ ᱠᱟᱱᱟ᱾ ᱱᱚᱣᱟ ᱡᱟᱦᱟᱸ ᱯᱮ ᱟᱨᱚ ᱥᱟᱱᱛᱟᱲ ᱠᱚᱣᱟᱜ ᱱᱚᱝᱠᱟ ᱜᱮ ᱥᱟᱱᱟᱢ ᱠᱚ ᱠᱷᱚᱵᱚᱨ ᱧᱟᱢ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ, ᱥᱟᱱᱛᱟᱲᱤ ᱴᱩᱰᱮ ᱵᱚᱱ ᱥᱟᱵᱥᱠᱨᱟᱭᱤᱵ ᱢᱟ᱾ ᱡᱚᱦᱟᱨ᱾